ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱢᱚᱱᱤᱠᱟ ᱢᱟᱱᱰᱤᱭᱟ ᱥᱟᱶᱛᱮᱱ ᱠᱚᱣᱟᱜ ᱥᱟᱲᱯᱟ ᱥᱮᱨᱮᱧ᱾ ᱥᱮᱨᱮᱧ ᱨᱮᱫᱚ ᱢᱚᱱᱤᱠᱟ ᱢᱟᱱᱰᱤ ᱟᱨ ᱥᱚᱡᱚᱱᱤ ᱢᱟᱱᱰᱤ᱾ ᱵᱟᱵᱟ ᱦᱚᱸᱭ ᱛᱟᱦᱮᱸ ᱠᱟᱱ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱯᱚᱱᱚᱛ ᱨᱮᱭᱟᱜ ᱫᱤᱱᱦᱟᱴᱟ, ᱥᱟᱱᱛᱤᱯᱩᱨ, ᱠᱷᱚᱲᱫᱟ ᱟᱨ ᱜᱳᱥᱟᱵᱟ, ᱱᱚᱣᱟ ᱯᱩᱱᱭᱟ ᱵᱤᱫᱷᱟᱱ ᱥᱚᱵᱷᱟ ᱠᱮᱱᱫᱨᱚ ᱦᱟᱜ ᱫᱚᱦᱲᱟ ᱵᱟᱪᱷᱱᱟᱣ ᱨᱮ ᱯᱩᱱᱭᱟ ᱨᱮᱜᱮ ᱛᱨᱤᱱᱚᱢᱩᱞ ᱠᱚᱝᱜᱨᱮᱥ ᱠᱚ ᱡᱤᱛᱟᱹᱣ ᱟᱠᱟᱱᱟ᱾ ᱠᱳᱪᱵᱤᱦᱟᱨ ᱨᱮᱭᱟᱜ ᱫᱤᱱᱦᱟᱴᱟ ᱵᱤᱫᱷᱟᱱ ᱥᱚᱵᱷᱟ ᱠᱮᱱᱫᱨᱚ ᱦᱟᱜ ᱫᱚᱦᱲᱟ ᱵᱟᱪᱷᱱᱟᱣ ᱨᱮ ᱛᱨᱤᱱᱚᱢᱩᱞ ᱠᱚᱝᱜᱨᱮᱥ ᱨᱤᱱ ᱨᱟᱹᱥᱤᱭᱟᱹ ᱢᱟᱱᱚᱛᱟᱱ ᱩᱫᱚᱭᱚᱱ ᱜᱩᱦᱚ 1,64,089 ᱜᱚᱴᱟᱝ ᱵᱷᱳᱴ ᱛᱮᱭ ᱡᱤᱛᱠᱟᱹᱨ ᱟᱠᱟᱱᱟ᱾ ᱱᱚᱫᱤᱭᱟ ᱨᱮᱭᱟᱜ ᱥᱟᱱᱛᱤᱯᱩᱨ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱵᱨᱚᱡᱚ ᱠᱤᱥᱳᱨ ᱜᱳᱥᱟᱢᱤᱭ ᱡᱤᱛᱠᱟᱹᱨ ᱟᱠᱟᱱᱟ᱾ ᱟᱡᱤᱡ ᱥᱩᱨ ᱦᱮᱯᱮᱨᱤᱭᱟᱹ ᱵᱤᱡᱮᱯᱤ ᱨᱮᱱ ᱨᱟᱹᱥᱤᱭᱟᱹ ᱱᱤᱨᱚᱧᱡᱚᱱ ᱵᱤᱥᱣᱟᱥ 64,675 ᱜᱚᱴᱟᱝ ᱵᱷᱳᱴ ᱛᱮᱭ ᱦᱟᱨᱟᱣ ᱟᱠᱟᱫᱮᱭᱟ᱾ ᱩᱛᱛᱚᱨ 24 ᱯᱚᱨᱜᱚᱱᱟ ᱨᱮᱭᱟᱜ ᱠᱷᱚᱲᱫᱟ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱮᱱ ᱨᱟᱹᱥᱤᱭᱟᱹ ᱥᱳᱵᱷᱚᱱᱫᱮᱵ ᱪᱚᱴᱴᱳᱯᱟᱫᱷᱭᱟᱭ ᱟᱡ ᱨᱮᱱ ᱥᱩᱨ ᱦᱮᱯᱮᱨᱤᱭᱟᱹ ᱵᱤᱡᱮᱯᱤ ᱨᱮᱱ ᱡᱚᱭ ᱥᱟᱦᱟ ᱠᱷᱚᱱ 93,832 ᱜᱚᱴᱟᱝ ᱵᱷᱳᱴ ᱵᱤᱥᱤ ᱧᱟᱢ ᱠᱟᱛᱮᱭ ᱡᱤᱛᱠᱟᱹᱨ ᱟᱠᱟᱱᱟ᱾ ᱫᱚᱠᱷᱤᱱ 24 ᱯᱚᱨᱜᱚᱱᱟ ᱨᱮᱭᱟᱜ ᱜᱳᱥᱟᱵᱟ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱥᱩᱵᱨᱚᱛᱚ ᱢᱚᱱᱰᱚᱞ 1,43,051 ᱜᱚᱴᱟᱝ ᱵᱷᱳᱴ ᱛᱮᱭ ᱡᱤᱛᱠᱟᱹᱨ ᱟᱠᱟᱱᱟ᱾ ᱟᱡ ᱨᱮᱱ ᱥᱩᱨ ᱦᱮᱯᱮᱨᱤᱭᱟᱹ ᱵᱤᱡᱮᱯᱤ ᱨᱮᱱ ᱨᱟᱹᱥᱤᱭᱟᱹ ᱯᱚᱞᱟᱥ ᱨᱟᱱᱟᱭ ᱦᱟᱨᱟᱣ ᱟᱠᱟᱫᱮᱭᱟ᱾ ᱞᱳᱠᱥᱚᱵᱷᱟ ᱨᱮᱭᱟᱜ ᱯᱮᱭᱟ ᱟᱨ 13 ᱜᱚᱴᱟᱝ ᱯᱚᱱᱚᱛ ᱨᱮᱭᱟᱜ 29 ᱜᱚᱴᱟᱝ ᱵᱤᱫᱷᱟᱱ ᱥᱚᱵᱷᱟ ᱟᱥᱚᱱ ᱨᱮᱱᱟᱜ ᱫᱚᱦᱲᱟ ᱵᱟᱪᱷᱱᱟᱣ ᱨᱮ ᱵᱷᱳᱴ ᱛᱮᱦᱮᱧ ᱞᱮᱠᱷᱟᱜ ᱠᱟᱱᱟ᱾ ᱠᱚᱨᱱᱟᱴᱚᱠ ᱵᱤᱫᱷᱟᱱ ᱥᱚᱵᱷᱟ ᱫᱚᱦᱲᱟ ᱵᱟᱪᱷᱱᱟᱣ ᱨᱮ ᱵᱤᱡᱮᱯᱤ ᱨᱟᱹᱥᱤᱭᱟᱹ ᱥᱤᱝᱜᱤ ᱟᱨ ᱠᱚᱝᱜᱨᱮᱥ ᱨᱟᱹᱥᱤᱭᱟᱹ ᱦᱟᱝᱜᱟᱞ ᱟᱥᱚᱱ ᱨᱮᱠᱤᱱ ᱞᱟᱦᱟ ᱟᱠᱟᱱᱟ᱾ ᱛᱮᱞᱮᱝᱜᱟᱱᱟ ᱨᱮᱭᱟᱜ ᱦᱩᱡᱩᱨᱟᱵᱟᱫᱽ ᱵᱤᱫᱷᱟᱱ ᱥᱚᱵᱷᱟ ᱠᱮᱱᱫᱨᱚ ᱨᱮ ᱵᱤᱡᱮᱯᱤ ᱨᱟᱹᱥᱤᱭᱟᱹᱭ ᱞᱟᱦᱟ ᱟᱠᱟᱱᱟ᱾ ᱦᱤᱢᱟᱪᱚᱞ ᱯᱨᱚᱫᱮᱥ ᱨᱮ ᱡᱷᱚᱛᱚᱢ ᱟᱥᱚᱱ ᱨᱮᱜᱮ ᱠᱚᱝᱜᱨᱮᱥ ᱨᱟᱹᱥᱤᱭᱟᱹ ᱠᱚ ᱞᱟᱦᱟ ᱟᱠᱟᱱᱟ᱾ ᱢᱚᱫᱽᱫᱷᱚ ᱯᱨᱚᱫᱮᱥ ᱨᱮᱦᱚᱸ ᱠᱚᱲᱟ ᱫᱩᱜ ᱫᱟᱨᱟᱢ ᱵᱮᱵᱚᱥᱛᱷᱟ ᱛᱟᱞᱟᱛᱮ ᱵᱷᱳᱴ ᱞᱮᱠᱷᱟ ᱪᱟᱞᱟᱜ ᱠᱟᱱᱟ᱾ ᱢᱚᱦᱟᱨᱟᱥᱴᱨᱚ ᱨᱮᱭᱟᱜ ᱰᱮᱜᱽᱞᱩᱨ ᱟᱨ ᱵᱤᱞᱳᱞᱤ ᱠᱮᱱᱫᱨᱚ ᱨᱮ ᱠᱚᱝᱜᱨᱮᱥ ᱨᱟᱹᱥᱤᱭᱟᱹ ᱠᱤᱱ ᱞᱟᱦᱟ ᱟᱠᱟᱱᱟ᱾ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱯᱚᱱᱚᱛ ᱨᱮ ᱯᱩᱱᱭᱟ ᱵᱤᱫᱷᱟᱱ ᱥᱚᱵᱷᱟ ᱟᱥᱚᱱ ᱨᱮᱱᱟᱜ ᱫᱚᱦᱲᱟ ᱵᱟᱪᱷᱱᱟᱣ ᱨᱮ ᱡᱤᱛᱠᱟᱹᱨᱤᱭᱟᱹ ᱫᱚᱞ ᱨᱮᱱ ᱨᱟᱹᱥᱤᱭᱟᱹ ᱠᱚᱭ ᱥᱟᱨᱦᱟᱣ ᱠᱮᱫ ᱠᱚᱣᱟ᱾ ᱢᱤᱫ ᱴᱩᱭᱤᱴ ᱨᱮ ᱢᱮᱱ ᱟᱠᱟᱫᱟᱭ, ᱱᱚᱣᱟ ᱡᱤᱛᱠᱟᱹᱨ ᱫᱚ ᱢᱟᱹᱱᱢᱤᱭᱟᱜ ᱡᱤᱛᱠᱟᱹᱨ᱾ ᱵᱷᱟᱨᱚᱛ ᱫᱤᱥᱚᱢ ᱫᱚ 2070 ᱥᱟᱞᱮ ᱢᱩᱫᱽᱨᱮ ᱠᱟᱨᱵᱚᱱ ᱱᱤᱨᱜᱚᱢᱚᱱ ᱥᱩᱱ ᱨᱮ ᱟᱬᱜᱚ ᱟᱹᱜᱩᱭᱟᱭ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱭ ᱦᱤᱸᱥᱤᱫ ᱥᱤᱠᱷᱚᱨ ᱦᱮᱞᱢᱮᱞ ᱨᱮᱭ ᱥᱚᱫᱚᱨ ᱟᱠᱟᱫᱟ᱾ ᱥᱠᱚᱴᱞᱮᱱᱰ ᱨᱮᱭᱟᱜ ᱜᱞᱟᱥᱜᱳ ᱨᱮ ᱦᱚᱞᱟᱱᱚᱜ COP 26 ᱦᱮᱞᱢᱮ ᱨᱮ ᱩᱱᱤ ᱱᱚᱣᱟ ᱥᱚᱫᱚᱨᱮ ᱢᱮᱱ ᱟᱠᱟᱫᱟ, 2030 ᱥᱟᱞᱮ ᱢᱩᱫᱽᱨᱮ ᱵᱷᱟᱨᱚᱛ ᱠᱟᱨᱵᱚᱱ ᱱᱤᱨᱜᱚᱢᱚᱱ ᱮ ᱠᱚᱢᱟᱣᱟ 100 ᱠᱟᱨᱳᱲ ᱴᱚᱱ᱾ ᱩᱱᱤ ᱟᱨᱦᱚᱸᱭ ᱢᱮᱱ ᱟᱠᱟᱫᱟ, ᱦᱚᱭ ᱦᱤᱸᱥᱤᱫ ᱟᱹᱨᱩ ᱯᱷᱮᱨᱟᱣ ᱴᱮᱠᱟᱣ ᱫᱟᱨᱟᱢ ᱨᱮ ᱠᱟᱹᱣᱰᱤ ᱥᱚᱦᱚᱫ ᱵᱟᱵᱚᱫ ᱛᱮ ᱩᱛᱱᱟᱹᱣ ᱟᱱᱟᱜ ᱫᱤᱥᱚᱢ ᱠᱚ ᱛᱤᱱᱟᱹᱜ ᱩᱥᱟᱹᱨᱟ ᱥᱚᱢᱵᱷᱚᱵ 1 ᱞᱟᱠᱷ ᱠᱟᱨᱳᱲ ᱰᱚᱞᱟᱨ ᱠᱚ ᱮᱢᱚᱜᱼᱟ ᱢᱮᱱᱛᱮ ᱵᱷᱟᱨᱚᱛ ᱮ ᱟᱸᱥᱚᱜ ᱠᱟᱱᱟ᱾ ᱯᱚᱱᱚᱛ ᱨᱮ ᱛᱚᱸᱜᱮ ᱪᱟᱸᱫᱚ ᱨᱮ ᱯᱷᱮᱨ ᱢᱤᱫ ᱫᱚᱯᱷᱟ ᱫᱩᱣᱟᱹᱨᱮ ᱥᱚᱨᱠᱟᱨ ᱠᱟᱹᱢᱤ ᱯᱚᱱᱛᱷᱟ ᱮᱛᱚᱦᱚᱵᱚᱜ ᱠᱟᱱᱟ᱾ ᱠᱳᱞᱠᱟᱛᱟ ᱛᱟᱞᱟᱢᱟᱞᱟ ᱡᱟᱱ ᱵᱟᱡᱟᱨ ᱨᱮ ᱢᱤᱫᱴᱟᱝ ᱠᱟᱹᱞᱤ ᱯᱩᱡᱟᱹ ᱨᱮᱱᱟᱜ ᱩᱰᱷᱟᱹᱣ ᱥᱟᱹᱜᱩᱱ ᱟᱠᱷᱲᱟ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱚᱫᱚᱨ ᱟᱠᱟᱫᱟᱭ, ᱫᱟᱨᱟᱠᱟᱱ 16 ᱢᱟᱹᱦᱤᱛ ᱠᱷᱚᱱ ᱯᱷᱮᱨ ᱡᱮᱞᱟ ᱡᱮᱞᱟ ᱠᱚᱨᱮ ᱱᱚᱣᱟ ᱥᱤᱵᱤᱨ ᱪᱟᱞᱟᱜᱼᱟ᱾ ᱨᱟᱡᱽᱡᱚ ᱫᱩᱥᱚᱱ ᱱᱤᱭᱚᱱᱛᱨᱚᱱ ᱯᱚᱨᱥᱚᱫᱟᱜ ᱦᱩᱠᱩᱢ ᱢᱟᱱᱟᱣ ᱠᱟᱛᱮ ᱠᱳᱞᱠᱟᱛᱟ ᱨᱮ ᱫᱟᱨᱟᱠᱟᱱ ᱪᱷᱚᱴ ᱯᱩᱡᱟᱹ ᱞᱟᱹᱜᱤᱫ ᱛᱮ ᱞᱟᱹᱜᱤᱢᱟᱱᱟᱜ ᱜᱷᱟᱴ ᱛᱮᱭᱟᱨ ᱦᱩᱭᱩᱜᱼᱟ ᱢᱮᱱᱛᱮ ᱱᱟᱜᱟᱨ ᱢᱟᱰᱮᱨ ᱨᱮᱱ ᱯᱨᱚᱥᱟᱥᱚᱠ ᱢᱚᱱᱰᱚᱞᱤ ᱨᱮᱱ ᱪᱟᱭᱨᱮᱛ ᱢᱟᱱᱚᱛᱟᱱ ᱯᱷᱤᱨᱦᱟᱫ ᱦᱟᱹᱠᱤᱢ ᱮ ᱥᱚᱫᱚᱨ ᱟᱠᱟᱫᱟ᱾ ᱪᱷᱚᱴ ᱯᱩᱡᱟᱹ ᱱᱟᱭ ᱱᱟᱯᱟᱭ ᱛᱮ ᱥᱩᱥᱟᱹᱨ ᱠᱟᱜ ᱱᱤᱭᱟᱹᱛᱮ ᱦᱚᱞᱟᱱᱚᱜ ᱯᱩᱨᱚ ᱵᱷᱚᱵᱚᱱ ᱨᱮ ᱢᱤᱫ ᱡᱚᱨᱩᱨᱤ ᱫᱩᱯᱩᱲᱩᱵ ᱛᱟᱭᱱᱚᱢ ᱩᱱᱤ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ ᱡᱮ ᱱᱟᱜᱟᱨ ᱢᱟᱰᱮᱨ ᱱᱤᱭᱟᱹ ᱫᱷᱟᱣ ᱫᱚ ᱯᱩᱱᱭᱟ ᱠᱨᱤᱛᱨᱤᱢ ᱯᱩᱠᱷᱨᱤ ᱥᱮ ᱡᱚᱞᱟᱥᱚᱭᱮ ᱛᱮᱭᱟᱨᱟ᱾ ᱫᱤᱥᱚᱢ ᱨᱮ ᱠᱚᱨᱳᱱᱟ ᱞᱚᱦᱚᱡᱩᱨᱤ ᱯᱨᱟᱭ 9 ᱪᱟᱸᱫᱚ ᱛᱟᱭᱚᱢ ᱯᱷᱮᱨ 10,000 ᱨᱮ ᱟᱬᱜᱚ ᱟᱠᱟᱱᱟ᱾ ᱥᱟᱥᱛᱷᱚ ᱢᱚᱱᱛᱨᱚᱠᱟᱜ ᱛᱮᱦᱮᱧᱟᱜ ᱥᱮᱛᱟᱜ ᱨᱮᱱᱟᱜ ᱨᱤᱯᱳᱨᱴ ᱞᱮᱠᱟᱨᱮ 24 ᱴᱟᱲᱟᱝ ᱨᱮ ᱱᱟᱣᱟ ᱠᱟᱨᱛᱮ 10,423 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 15,000 ᱠᱷᱚᱱ ᱦᱚᱸ ᱵᱮᱥᱤ᱾ ᱱᱮ ᱦᱟᱹᱵᱤᱡ ᱛᱮ 106 ᱠᱟᱨᱳᱲ 88 ᱞᱟᱠᱷ ᱵᱮᱥᱤ ᱠᱳᱵᱷᱤᱰ ᱨᱮᱱᱟᱜ ᱴᱤᱠᱟ ᱮᱢ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱟᱨ ᱜᱚᱡ ᱞᱮᱠᱷᱟ ᱠᱚᱢ ᱟᱠᱟᱱ ᱨᱮᱦᱚᱸ ᱵᱟᱹᱲᱛᱤ ᱟᱠᱟᱱᱟ ᱞᱚᱦᱚᱡᱩᱨᱤ ᱨᱮᱱᱟᱜ ᱦᱟᱨ᱾ ᱥᱟᱥᱛᱷᱚ ᱫᱚᱯᱛᱚᱨᱟᱜ ᱥᱤᱸᱜᱟᱹᱲ ᱨᱮᱱᱟᱜ ᱵᱩᱞᱮᱴᱤᱱ ᱞᱮᱠᱟᱨᱮ 24 ᱴᱟᱲᱟᱝ ᱨᱮ 725 ᱡᱚᱱᱟ ᱠᱚ ᱞᱚᱦᱚᱡᱩᱨᱤ ᱟᱠᱟᱱᱟ᱾ ᱢᱤᱫ ᱫᱤᱱ ᱛᱮᱠᱚ ᱜᱚᱡ ᱟᱠᱟᱱᱟ ᱤᱨᱟᱹᱞ ᱡᱚᱱᱟ᱾ ᱞᱚᱦᱚᱡᱩᱨᱤ ᱨᱮᱱᱟᱜ ᱦᱟᱨ ᱵᱟᱹᱲᱛᱤ ᱠᱟᱛᱮ ᱦᱩᱭ ᱟᱠᱟᱱᱟ 2.49 ᱦᱟᱹᱴᱤᱧ᱾ 24 ᱴᱟᱲᱟᱝ ᱨᱮᱠᱚ ᱱᱟᱯᱟᱭ ᱟᱠᱟᱱᱟ 867 ᱡᱚᱱᱟ᱾ ᱵᱮᱥᱚᱜ ᱨᱮᱱᱟᱜ ᱦᱟᱨ 98.29 ᱦᱟᱹᱴᱤᱧ᱾ ᱦᱚᱞᱟᱱᱚᱜ ᱦᱩᱭᱮᱱ T20 ᱵᱤᱥᱥᱚᱠᱟᱯ ᱠᱨᱤᱠᱮᱴ ᱥᱩᱯᱟᱨ 12 ᱨᱮᱱᱟᱜ ᱢᱮᱪ ᱨᱮ ᱤᱝᱞᱮᱱᱰ ᱫᱚ 26 ᱨᱟᱱ ᱛᱮ ᱥᱨᱤᱞᱚᱝᱠᱟᱭ ᱦᱟᱨᱟᱣ ᱟᱠᱟᱫᱮᱭᱟ᱾ ᱟᱵᱩ ᱫᱷᱟᱵᱤ ᱨᱮ ᱛᱮᱦᱮᱧ ᱫᱚᱠᱠᱷᱤᱱ ᱟᱯᱷᱨᱤᱠᱟ ᱟᱨ ᱵᱟᱝᱞᱟᱫᱮᱥ ᱠᱤᱱ ᱧᱟᱯᱟᱢ ᱟᱠᱟᱱᱟ᱾ ᱟᱨ ᱢᱤᱫᱴᱟᱝ ᱢᱮᱪ ᱫᱚ ᱥᱤᱸᱜᱟᱹᱲ 7 ᱴᱟᱲᱟᱝ 30 ᱴᱤᱲᱤᱡ ᱚᱠᱛᱮ ᱯᱟᱠᱤᱥᱛᱟᱱ ᱟᱨ ᱱᱟᱢᱤᱵᱤᱭᱟ ᱠᱤᱱ ᱧᱟᱯᱟᱢᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ᱾ ᱥᱮᱨᱮᱧ ᱮᱫᱟᱭ ᱯᱚᱫᱽᱫᱚᱞᱳᱪᱚᱱ ᱵᱮᱥᱨᱟ᱾ ᱠᱤᱭᱟᱹ ᱠᱷᱚᱱ ᱱᱟᱯᱟᱭ ᱱᱟᱯᱟᱭ ᱱᱟᱨᱟ ᱵᱟᱦᱟ ᱢᱮᱱᱟᱜᱼᱟ, ᱮᱱᱟ ᱪᱮᱫᱟᱜ ᱯᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱟ ᱪᱮᱫᱟᱜ ᱯᱤᱭᱟᱹ ᱞᱟᱹᱜᱤᱫ ᱢᱚᱱ ᱫᱚ ᱡᱚᱨᱚᱜᱼᱟ? ᱪᱮᱫᱟᱜ ᱢᱟ ᱢᱮᱱᱟ ᱧᱮᱧᱮᱞ ᱜᱮ ᱪᱚᱝ ᱥᱟᱱᱟᱧᱟ, ᱡᱟᱹᱱᱩᱢ ᱮᱱᱟᱭ ᱱᱚᱜᱤᱭᱟᱹ ᱥᱤᱥᱤᱨ ᱥᱟᱱᱟᱧᱟ᱾ ᱡᱟᱹᱱᱩᱢ ᱮᱱᱟᱭ ᱱᱚᱜᱤᱭᱟᱹ ᱥᱤᱥᱤᱨ ᱥᱟᱱᱟᱧᱟ᱾ ᱠᱤᱭᱟᱹ ᱠᱷᱚᱱ ᱦᱚᱸ ᱱᱟᱯᱟᱭ ᱱᱟᱯᱟᱭ ᱟᱨᱚ ᱵᱟᱦᱟ ᱢᱮᱱᱟᱜᱼᱟ, ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱪᱮᱫᱟᱜ ᱢᱟ ᱢᱮᱱᱟ ᱧᱮᱞ ᱜᱮ ᱪᱚᱝ ᱥᱟᱱᱟᱭᱟ, ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱪᱮᱫᱟᱜ ᱢᱟ ᱢᱮᱱᱟ ᱧᱮᱞ ᱜᱮ ᱪᱚᱝ ᱥᱟᱱᱟᱭᱟ, ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱠᱤᱭᱟᱹ ᱠᱷᱚᱱ ᱦᱚᱸ ᱱᱟᱯᱟᱭ ᱱᱟᱯᱟᱭ ᱟᱨᱚ ᱵᱟᱦᱟ ᱢᱮᱱᱟᱜᱼᱟ, ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱮᱱᱚ ᱪᱮᱫᱟᱜ ᱠᱤᱭᱟᱹ ᱞᱟᱹᱜᱤᱫ ᱢᱚᱱ ᱫᱚ ᱡᱚᱨᱚᱜᱼᱟ? ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱡᱚᱞ ᱡᱤᱵᱚᱱ ᱢᱤᱥᱚᱱ, ᱱᱚᱣᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱨᱟᱡᱮᱱ ᱦᱟᱸᱥᱫᱟ᱾ ᱡᱚᱞ ᱡᱤᱵᱚᱱ ᱢᱤᱥᱚᱱ ᱢᱮᱱᱫᱚ ᱥᱟᱱᱛᱟᱲ ᱛᱮ ᱡᱤᱭᱚᱱ ᱛᱟᱦᱮᱱ ᱞᱟᱹᱜᱤᱫ ᱟᱹᱰᱤ ᱢᱟᱨᱟᱝ ᱞᱟᱥᱟᱲᱦᱮᱫ ᱜᱮ ᱦᱤᱱᱫᱤ ᱛᱮ ᱡᱚᱞ ᱡᱤᱵᱚᱱ ᱢᱤᱥᱚᱱ ᱠᱟᱹᱢᱤ ᱦᱚᱨᱟ ᱠᱚ ᱢᱮᱛᱟᱜ ᱠᱟᱱᱟ᱾ ᱟᱫᱚ ᱟᱵᱚ ᱟᱹᱰᱤ ᱢᱟᱨᱮ ᱚᱠᱛᱚ ᱠᱷᱚᱱ ᱜᱮ ᱵᱚ ᱟᱸᱡᱚᱢ ᱟᱹᱜᱩ ᱟᱠᱟᱫᱟ, ᱫᱟᱜ ᱨᱮᱱᱟᱜ ᱟᱨ ᱢᱤᱫᱴᱟᱝ ᱧᱩᱛᱩᱢ ᱠᱟᱱᱟ ᱡᱤᱣᱤ᱾ ᱤᱱᱟᱹᱛᱮ ᱱᱚᱰᱮ ᱡᱚᱞ ᱡᱤᱵᱚᱱ ᱢᱤᱥᱚᱱ ᱪᱮᱛᱟᱱ ᱨᱮ ᱜᱟᱞᱚᱪ ᱨᱮ ᱯᱨᱚᱛᱷᱚᱢ ᱨᱮᱜᱮᱧ ᱞᱟᱹᱭᱟ, ᱡᱚᱞ ᱡᱤᱵᱚᱱ ᱢᱤᱥᱚᱱ ᱫᱚ ᱪᱮᱫ ᱠᱟᱱᱟ? ᱥᱤᱧ ᱚᱛ ᱫᱤᱥᱚᱢ ᱢᱮᱱᱫᱚ ᱵᱷᱟᱨᱚᱛ ᱥᱚᱨᱠᱟᱨᱟᱜ ᱡᱟᱦᱟᱸ ᱢᱟᱨᱮ project National Drinking Water Programme, NRDWP, ᱜᱮ ᱡᱚᱞ ᱡᱤᱵᱚᱱ ᱢᱤᱥᱚᱱ ᱯᱨᱚᱡᱮᱠᱴ ᱨᱮᱠᱚ ᱟᱹᱨᱩ ᱯᱷᱮᱨᱟᱣ ᱟᱠᱟᱫᱟ᱾ ᱱᱤᱭᱟᱹ ᱠᱟᱹᱢᱤ ᱦᱚᱨᱟ ᱨᱮᱱᱟᱜ ᱡᱚᱥ ᱫᱚ ᱠᱟᱱᱟ ᱡᱟᱛᱮ ᱫᱤᱥᱚᱢ ᱨᱮᱱᱟᱜ ᱡᱚᱛᱚ ᱚᱲᱟᱜ ᱨᱮ ᱴᱮᱯ ᱠᱟᱱᱮᱠᱥᱚᱱ ᱢᱮᱱᱫᱚ ᱯᱟᱭᱤᱯ ᱛᱮ ᱫᱟᱜ ᱧᱟᱢ ᱯᱟᱱᱛᱷᱟ 2024 ᱥᱮᱨᱢᱟ ᱢᱩᱫᱽᱨᱮ ᱛᱟᱞᱢᱟ ᱥᱚᱨᱠᱟᱨ ᱯᱩᱨᱟᱹᱣ ᱨᱮᱱᱟᱜ ᱤᱪᱪᱷᱟᱹ ᱢᱮᱱᱟᱜ ᱛᱟᱭᱟ᱾ ᱟᱫᱚ ᱚᱱᱟ ᱠᱟᱛᱷᱟ ᱜᱮ ᱦᱤᱱᱫᱤ ᱛᱮ ᱦᱟᱨ ᱜᱷᱟᱨ ᱱᱚᱞ ᱥᱮ ᱡᱚᱞ, ᱥᱟᱱᱛᱟᱲ ᱛᱮ ᱠᱚ ᱞᱟᱹᱭᱟ ᱡᱚᱛᱚ ᱚᱲᱟᱜ ᱨᱮ ᱱᱚᱞ ᱛᱮ ᱧᱩ ᱫᱟᱜ᱾ ᱟᱫᱚ ᱱᱤᱛᱚᱜ ᱫᱚᱧ ᱜᱟᱞᱚᱪᱟ ᱡᱚᱞ ᱡᱤᱵᱚᱱ ᱢᱤᱥᱚᱱ ᱯᱨᱚᱡᱮᱠᱴ ᱨᱮᱱᱟᱜ ᱱᱟᱜᱟᱢ᱾ ᱥᱤᱧ ᱚᱛ ᱫᱤᱥᱚᱢ ᱨᱮᱱ ᱛᱟᱞᱢᱟ ᱥᱚᱨᱠᱟᱨ ᱫᱚ ᱯᱚᱱᱚᱛ ᱥᱚᱨᱠᱟᱨ ᱛᱟᱞᱟᱛᱮ ᱫᱤᱥᱚᱢ ᱨᱮ ᱦᱚᱲ ᱞᱟᱹᱜᱤᱫ ᱟᱛᱳ ᱨᱮ ᱧᱩ ᱫᱟᱜ ᱡᱚᱜᱟᱲ ᱨᱮᱱᱟᱜ ᱠᱟᱹᱢᱤ ᱦᱚᱨᱟ ᱮ ᱮᱛᱚᱦᱚᱵ ᱞᱮᱫᱟ 1992 ᱥᱮᱨᱢᱟ ᱨᱮ, ᱢᱮᱱᱫᱚ 1972 ᱥᱟᱞ ᱠᱷᱚᱱ᱾ ᱩᱱ ᱚᱠᱛᱚ ᱚᱱᱟ ᱠᱟᱹᱢᱤ ᱦᱚᱨᱟ ᱨᱮᱱᱟᱜ ᱧᱩᱛᱩᱢ ᱛᱟᱦᱮᱸ ᱠᱟᱱᱟ ᱨᱩᱨᱟᱞ ᱣᱟᱴᱟᱨ ᱥᱟᱯᱞᱟᱭ ᱯᱨᱳᱜᱨᱟᱢ᱾ ᱱᱤᱭᱟᱹ ᱠᱟᱹᱢᱤ ᱦᱚᱨᱟ 2009, ᱢᱮᱱᱫᱚ 2009 ᱥᱮᱨᱢᱟ ᱨᱮ ᱫᱚᱦᱲᱟ ᱛᱮ ᱧᱩᱛᱩᱢ ᱨᱩᱣᱟᱹᱲ ᱠᱮᱫᱟ ᱠᱚ National Rural Drinking Water Programme, NRDWP᱾ ᱱᱤᱭᱟᱹ ᱠᱟᱹᱢᱤ ᱦᱚᱨᱟ ᱨᱮᱱᱟᱜ ᱞᱟᱥᱟᱲᱦᱮᱫ ᱫᱚ ᱠᱟᱱᱟ ᱡᱚᱛᱚ ᱚᱲᱟᱜ ᱨᱮᱱ ᱢᱟᱹᱱᱢᱤ ᱡᱟᱛᱮ ᱱᱤᱨᱟᱹᱭ ᱥᱟᱶᱛᱮ ᱡᱟᱦᱟᱸ ᱛᱤᱱᱟᱹᱜ ᱧᱩ ᱫᱟᱜ ᱡᱟᱹᱨᱩᱲ ᱢᱮᱱᱟᱜ ᱛᱟᱠᱚᱣᱟ, ᱚᱱᱟ ᱡᱟᱛᱮ ᱠᱚ ᱧᱟᱢ᱾ ᱡᱟᱹᱥᱛᱤ ᱠᱟᱭᱛᱮ ᱚᱲᱟᱜ ᱥᱩᱨ ᱨᱮ ᱥᱮ ᱚᱲᱟᱜ ᱢᱩᱫᱽ ᱨᱮᱠᱚ ᱧᱟᱢᱟ, ᱱᱤᱭᱟᱹ ᱜᱮ ᱱᱚᱣᱟ ᱨᱮᱱᱟᱜ ᱞᱟᱥᱟᱲᱦᱮᱫ ᱫᱚ᱾ ᱟᱨ ᱱᱤᱭᱟᱹ ᱠᱟᱹᱢᱤ ᱦᱚᱨᱟ 230 ᱥᱮᱨᱢᱟ ᱢᱩᱫᱽᱨᱮ ᱯᱩᱨᱟᱹᱣ ᱨᱮᱱᱟᱜ ᱩᱭᱦᱟᱹᱨ ᱵᱷᱟᱵᱽᱱᱟ ᱛᱟᱞᱢᱟ ᱥᱚᱨᱠᱟᱨᱟᱜ ᱢᱮᱱᱟᱜ ᱛᱟᱭᱟ᱾ ᱥᱟᱶᱛᱮ ᱞᱟᱹᱭ ᱞᱮᱠ ᱟᱹᱰᱤ ᱡᱟᱹᱨᱩᱲ ᱠᱟᱱᱟ, ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱟᱜ ᱥᱟᱥᱴᱮᱱᱮᱵᱚᱞ ᱰᱮᱵᱷᱞᱚᱯᱢᱮᱱᱴ ᱜᱳᱞ ᱢᱮᱱᱫᱚ ᱡᱟᱦᱟᱸ ᱞᱮᱠᱟᱱᱟᱜ ᱥᱤᱨᱡᱚᱱ ᱠᱟᱹᱢᱤ ᱥᱮ ᱵᱮᱱᱟᱣ ᱠᱟᱹᱢᱤ ᱦᱚᱨᱟ ᱥᱟᱪᱟᱨᱦᱮ ᱪᱮᱛᱟᱱ ᱨᱮ ᱚᱱᱟ ᱨᱮᱱᱟᱜ ᱵᱟᱹᱲᱤᱡ ᱚᱨᱥᱚᱝ ᱡᱟᱛᱮ ᱵᱟᱝ ᱯᱟᱲᱟᱜ ᱥᱮ ᱵᱟᱝ ᱱᱟᱥᱟᱣ ᱠᱟᱛᱮ ᱫᱤᱥᱚᱢ ᱨᱮᱱᱟᱜ ᱥᱮ ᱥᱟᱶᱛᱟ ᱨᱮᱱᱟᱜ ᱩᱛᱱᱟᱹᱣ ᱜᱮᱠᱚ ᱢᱮᱛᱟᱜ ᱠᱟᱱᱟ ᱥᱟᱥᱴᱮᱱᱮᱵᱚᱞ ᱰᱮᱵᱷᱞᱚᱯᱢᱮᱱᱴ ᱫᱚ᱾ ᱤᱱᱟᱹᱛᱮ ᱞᱟᱹᱭ ᱜᱟᱱᱚᱜᱼᱟ, ᱱᱤᱭᱟᱹ ᱵᱟᱵᱚᱫ ᱛᱮ NRDWP ᱥᱟᱶ ᱥᱟᱶᱛᱮ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱟᱜ ᱩᱭᱦᱟᱹᱨ ᱢᱩᱫᱽᱨᱮ ᱟᱹᱰᱤ ᱢᱟᱨᱟᱝ ᱢᱤᱞ ᱢᱤᱯᱞᱟᱹᱣ ᱢᱮᱱᱟᱜᱼᱟ᱾ ᱢᱮᱱᱠᱷᱟᱱ ᱱᱤᱛᱚᱜ ᱡᱚᱞ ᱡᱤᱵᱚᱱ ᱢᱤᱥᱚᱱ ᱠᱟᱹᱢᱤ ᱦᱚᱨᱟ ᱛᱟᱞᱟᱛᱮ ᱚᱱᱟ ᱠᱟᱹᱢᱤ 1224, ᱢᱮᱱᱫᱚ 2024 ᱥᱮᱨᱢᱟ ᱨᱮ ᱵᱷᱟᱨᱚᱛ ᱥᱚᱨᱠᱟᱨ ᱚᱱᱟ ᱯᱩᱨᱟᱹᱣ ᱨᱮᱱᱟᱜ ᱮ ᱞᱟᱹᱜᱤᱫ ᱮ ᱟᱱ ᱩᱭᱦᱟᱹᱨ ᱟᱠᱟᱫᱟ ᱥᱮ ᱩᱭᱦᱟᱹᱨ ᱟᱠᱟᱫᱟ᱾ ᱱᱚᱰᱮ ᱟᱹᱰᱤ ᱞᱟᱹᱭ ᱞᱮᱠ ᱡᱟᱹᱨᱩᱲ ᱠᱟᱱᱟ, 31st March 2019 ᱥᱮᱨᱢᱟ ᱨᱮᱱᱟᱜ ᱢᱤᱫ ᱛᱚᱛᱛᱷᱚ ᱠᱷᱚᱱ ᱵᱟᱰᱟᱭᱚᱜᱼᱟ, 17.33% ᱟᱛᱳ ᱨᱮᱱᱟᱜ ᱥᱮ ᱟᱛᱳ ᱨᱮᱱ ᱚᱲᱟᱜ ᱢᱩᱫᱽᱨᱮ ᱢᱳᱴ 17.87 ᱠᱳᱴᱤ ᱟᱛᱳ ᱦᱚᱲ ᱢᱩᱫᱽᱨᱮ ᱢᱚᱴᱷᱮ 3.27 ᱠᱳᱴᱤ ᱚᱲᱟᱜ ᱨᱮ ᱯᱟᱭᱤᱯ ᱛᱮ ᱠᱚᱞ ᱫᱟᱜ ᱥᱮ ᱯᱟᱭᱤᱯ ᱞᱟᱭᱤᱱ ᱣᱟᱴᱟᱨ ᱨᱮᱱᱟᱜ ᱠᱚ ᱵᱮᱵᱚᱥᱛᱷᱟ ᱟᱠᱟᱫ ᱠᱚᱣᱟ᱾ ᱟᱫᱚ ᱮᱱᱠᱷᱟᱱ ᱱᱤᱛᱚᱜ ᱵᱚ ᱧᱮᱞᱟ, ᱡᱚᱞ ᱡᱤᱵᱚᱱ ᱢᱤᱥᱚᱱ ᱱᱤᱭᱟᱹ ᱠᱟᱹᱢᱤ ᱦᱚᱨᱟ ᱯᱩᱨᱟᱹᱣ ᱞᱟᱹᱜᱤᱫ ᱛᱟᱞᱢᱟ ᱥᱚᱨᱠᱟᱨ ᱪᱮᱫ ᱪᱮᱫ ᱮ ᱜᱩᱱᱤ ᱵᱷᱟᱵᱽᱱᱟ ᱟᱠᱟᱫᱟ᱾ ᱱᱚᱣᱟ ᱜᱩᱱᱤ ᱵᱷᱟᱵᱽᱱᱟ ᱨᱮ ᱢᱤᱫ ᱱᱟᱢᱵᱟᱨ ᱨᱮ ᱡᱟᱦᱟᱸ ᱜᱩᱱᱤ ᱵᱷᱟᱵᱽᱱᱟᱭ ᱥᱚᱫᱚᱨ ᱟᱠᱟᱫᱟ, ᱚᱱᱟ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮᱱᱟᱜ ᱟᱛᱳ ᱟᱛᱳ ᱨᱮ ᱧᱩ ᱫᱟᱜ ᱵᱚᱱᱫᱳᱵᱚᱥᱛᱚ ᱞᱟᱹᱜᱤᱫ ᱴᱮᱯ ᱣᱟᱴᱟᱨ ᱠᱟᱱᱮᱠᱥᱚᱱ, ᱢᱮᱱᱫᱚ ᱴᱮᱯ ᱫᱟᱜ ᱡᱚᱜᱟᱲ ᱨᱮᱱᱟᱜ ᱯᱚᱨᱤᱠᱟᱴᱷᱟᱢᱳ ᱵᱮᱱᱟᱣ ᱨᱟᱠᱟᱵ ᱨᱮ ᱡᱟᱦᱟᱸ ᱯᱟᱱᱛᱷᱟ ᱡᱟᱹᱨᱩᱲᱟ, ᱚᱱᱟ ᱦᱟᱛᱟᱣ ᱨᱮᱱᱟᱜ ᱠᱟᱛᱷᱟᱭ ᱞᱟᱹᱭ ᱥᱚᱫᱚᱨ ᱟᱠᱟᱫᱟ᱾ ᱫᱚᱥᱟᱨ ᱫᱚ ᱞᱟᱹᱠᱛᱤᱭᱟᱱ ᱧᱩ ᱫᱟᱜ ᱞᱟᱹᱜᱤᱫ ᱡᱟᱦᱟᱸ ᱨᱮ ᱡᱟᱹᱥᱛᱤ ᱧᱩ ᱫᱟᱜ ᱧᱟᱢᱚᱜᱼᱟ, ᱚᱱᱟ ᱴᱚᱴᱷᱟ ᱥᱟᱶᱛᱮ ᱥᱮ ᱚᱱᱟ ᱴᱚᱴᱷᱟ ᱨᱮᱱᱟᱜ ᱩᱛᱱᱟᱹᱣ ᱠᱚᱨᱟᱣ, ᱵᱟᱝᱠᱷᱟᱱ ᱱᱚᱝᱠᱟᱱ ᱴᱚᱴᱷᱟ ᱡᱟᱦᱟᱸ ᱨᱮ ᱞᱟᱦᱟ ᱠᱷᱚᱱ ᱜᱮ ᱧᱩ ᱫᱟᱜ ᱟᱞᱜᱟ ᱛᱮᱜᱮ ᱧᱟᱢᱚᱜᱼᱟ, ᱚᱱᱠᱟᱱ ᱴᱚᱴᱷᱟ ᱨᱮ ᱥᱮ ᱴᱷᱟᱶ ᱨᱮ ᱠᱟᱹᱢᱤ ᱨᱮ ᱞᱟᱦᱟ ᱠᱷᱚᱱ ᱜᱮ ᱡᱚᱯᱲᱟᱣ ᱛᱟᱦᱮᱸ ᱨᱮᱱᱟᱜ ᱵᱮᱵᱚᱥᱛᱷᱟ ᱟᱵᱟᱨ ᱩᱛᱱᱟᱹᱣ ᱨᱮᱱᱟᱜ ᱠᱩᱨᱩᱢᱩᱴᱩ, ᱱᱚᱣᱟ ᱜᱮ ᱫᱚᱥᱟᱨ ᱯᱚᱭᱮᱱᱴ ᱨᱮ ᱛᱟᱞᱢᱟ ᱥᱚᱨᱠᱟᱨᱮ ᱞᱟᱹᱭ ᱥᱚᱫᱚᱨ ᱟᱠᱟᱫᱟ᱾ ᱛᱮᱥᱟᱨ ᱯᱚᱭᱮᱱᱴ ᱨᱮᱭ ᱞᱟᱹᱭ ᱥᱚᱫᱚᱨ ᱟᱠᱟᱫᱟ, ᱧᱩ ᱫᱟᱜ ᱧᱟᱢ ᱨᱮᱱᱟᱜ ᱵᱚᱱᱫᱳᱵᱚᱥᱛᱚ, ᱢᱮᱱᱫᱚ ᱢᱤᱫᱴᱟᱝ ᱧᱩ ᱫᱟᱜ ᱧᱟᱢᱚᱜ ᱴᱷᱟᱶ ᱥᱮ ᱵᱟᱹᱲᱛᱤ ᱡᱟᱦᱟᱸ ᱨᱮ ᱧᱩ ᱫᱟᱜ ᱧᱟᱢᱚᱜᱼᱟ, ᱚᱱᱟ ᱴᱷᱟᱶ ᱠᱷᱚᱱ ᱟᱭᱢᱟ ᱟᱛᱳ ᱨᱮ ᱱᱟᱯᱟᱭ ᱫᱟᱜ ᱠᱩᱞ ᱡᱟᱛᱮ ᱡᱩᱞᱩᱜ ᱥᱮ ᱠᱩᱞ ᱜᱟᱱᱚᱜ, ᱱᱚᱝᱠᱟᱱᱟᱜ ᱵᱮᱵᱚᱥᱛᱷᱟ ᱠᱚᱨᱟᱣ ᱨᱮᱱᱟᱜ᱾ ᱯᱩᱱ ᱴᱩᱰᱟᱹᱜ ᱨᱮᱭ ᱞᱟᱹᱭ ᱟᱠᱟᱫᱟ, ᱯᱨᱚᱡᱩᱠᱛᱤ ᱥᱮ ᱠᱟᱹᱨᱤᱵᱤᱨᱫᱟᱹ ᱛᱟᱞᱟᱛᱮ ᱧᱩ ᱫᱟᱜ ᱥᱮ ᱚᱱᱟ ᱧᱩ ᱫᱟᱜ ᱥᱟᱯᱷᱟ ᱠᱟᱛᱮ, ᱢᱮᱱᱫᱚ ᱠᱟᱹᱨᱤᱵᱤᱨᱫᱟᱹ ᱥᱮ ᱴᱮᱠᱱᱳᱞᱚᱡᱤ ᱛᱮ ᱥᱟᱯᱷᱟ ᱠᱟᱛᱮ ᱚᱱᱟ ᱵᱟᱹᱲᱛᱤ ᱠᱷᱚᱱ ᱵᱟᱹᱲᱛᱤ ᱱᱟᱯᱟᱭ ᱫᱟᱜ ᱟᱛᱳ ᱦᱚᱲ ᱴᱷᱮᱱ ᱥᱮᱴᱮᱨ ᱨᱮᱱᱟᱜ ᱵᱮᱵᱚᱥᱛᱷᱟ᱾ 5 ᱱᱚᱢᱵᱚᱨ ᱴᱩᱰᱟᱹᱜ ᱨᱮᱭ ᱞᱟᱹᱭ ᱮᱫᱟ, ᱡᱟᱦᱟᱸ ᱨᱮ ᱯᱟᱭᱤᱯ ᱞᱟᱭᱤᱱ ᱢᱮᱱᱟᱜᱼᱟ, ᱚᱱᱟ ᱠᱚ ᱫᱚᱦᱲᱟ ᱛᱮ ᱥᱟᱹᱨᱭᱟᱹᱣ ᱠᱟᱛᱮ FHITC ᱦᱚᱛᱮᱛᱮ ᱧᱩ ᱫᱟᱜ ᱡᱳᱜᱟᱱ ᱨᱮ ᱥᱮ ᱵᱟᱹᱲᱛᱤ ᱧᱩ ᱫᱟᱜ ᱡᱳᱜᱟᱱ ᱨᱮᱱᱟᱜ ᱮ ᱠᱩᱨᱩᱢᱩᱴᱩᱭᱟ᱾ ᱛᱩᱨᱩᱭ ᱱᱟᱢᱵᱟᱨ ᱴᱩᱰᱟᱹᱜ ᱨᱮ ᱛᱟᱞᱢᱟ ᱥᱚᱨᱠᱟᱨᱮ ᱥᱮ ᱛᱟᱞᱢᱟ ᱥᱚᱨᱠᱟᱨᱟᱜ ᱡᱚᱞ ᱡᱤᱵᱚᱱ ᱢᱤᱥᱚᱱ ᱱᱚᱣᱟ ᱠᱟᱹᱢᱤ ᱦᱚᱨᱟ ᱨᱮᱭ ᱞᱟᱹᱭ ᱥᱚᱫᱚᱨ ᱮᱫᱟ ᱜᱨᱮ ᱣᱟᱴᱟᱨ ᱢᱮᱱᱮᱡᱽᱢᱮᱱᱴ, ᱢᱮᱱᱫᱚ ᱵᱟᱝ ᱞᱟᱹᱠᱛᱤᱭᱟᱱ ᱫᱟᱜ ᱜᱤᱰᱤ ᱨᱮᱱᱟᱜ ᱵᱚᱱᱫᱳᱵᱚᱥᱛᱚ, ᱰᱨᱮᱱᱮᱡᱽ ᱥᱤᱥᱴᱮᱢ ᱠᱚᱨᱟᱣ᱾ ᱟᱨᱮ ᱴᱩᱰᱟᱹᱜ ᱨᱮᱭ ᱞᱟᱹᱭ ᱮᱫᱟ ᱟᱛᱳ ᱟᱛᱳ ᱧᱩ ᱫᱟᱜ ᱵᱚᱱᱫᱳᱵᱚᱥᱛᱚ ᱞᱟᱹᱜᱤᱫ ᱡᱟᱦᱟᱸ ᱠᱚ ᱜᱟᱶᱛᱟ, ᱢᱮᱱᱠᱷᱟᱱ ᱵᱤᱡᱽᱱᱮᱥ ᱠᱞᱟᱥ ᱜᱚᱲᱚ ᱜᱚᱯᱲᱚ ᱠᱚ ᱮᱢ ᱫᱟᱲᱮᱭᱟᱜᱼᱟ, ᱩᱱᱠᱩᱣᱟᱜ ᱜᱚᱲᱚ ᱜᱚᱯᱲᱚ ᱛᱟᱞᱟᱛᱮ ᱱᱟᱯᱟᱭ ᱛᱮ ᱟᱛᱳ ᱟᱛᱳ ᱨᱮ ᱧᱩ ᱨᱮᱱᱟᱜ ᱫᱟᱜ ᱨᱮᱱᱟᱜ ᱵᱮᱵᱚᱥᱛᱷᱟ ᱛᱟᱞᱢᱟ ᱥᱚᱨᱠᱟᱨᱮ ᱠᱚᱨᱟᱣᱟ᱾ ᱱᱚᱰᱮ ᱟᱹᱰᱤ ᱞᱟᱹᱠᱛᱤᱭᱟᱱ ᱡᱤᱱᱤᱥ ᱞᱟᱹᱭ ᱞᱮᱠ ᱠᱷᱩᱵ ᱡᱟᱹᱨᱩᱲ ᱠᱟᱱᱟ, ᱚᱱᱟ ᱫᱚ ᱵᱷᱟᱨᱚᱛ ᱫᱤᱥᱚᱢ ᱨᱮᱱᱟᱜ ᱡᱚᱛᱚ ᱟᱛᱳ ᱚᱲᱟᱜ ᱯᱤᱪᱷᱟᱹ ᱢᱤᱫ ᱢᱟᱦᱟ ᱨᱮ 55, ᱢᱮᱱᱫᱚ 55 ᱞᱤᱴᱟᱨ ᱫᱟᱜ ᱮᱢ ᱨᱮᱱᱟᱜ ᱥᱮ ᱧᱟᱢ ᱨᱮᱱᱟᱜ ᱮ ᱠᱩᱨᱩᱢᱩᱴᱩ ᱟᱠᱟᱫᱟ ᱡᱚᱞ ᱡᱤᱵᱚᱱ ᱢᱤᱥᱚᱱ ᱛᱟᱞᱟᱛᱮ ᱛᱟᱞᱢᱟ ᱥᱚᱨᱠᱟᱨ᱾ ᱟᱫᱚ ᱮᱱᱠᱷᱟᱱ ᱱᱤᱛᱚᱜ ᱵᱚ ᱧᱮᱞᱟ ᱡᱚᱞ ᱡᱤᱵᱚᱱ ᱢᱤᱥᱚᱱ ᱱᱤᱭᱟᱹ ᱠᱟᱹᱢᱤ ᱦᱚᱨᱟ ᱪᱤᱠᱟ ᱞᱮᱠᱟᱛᱮ ᱥᱟᱹᱨᱤᱭᱟᱹᱜᱼᱟ ᱢᱤᱫᱴᱮᱡ ᱫᱤᱥᱚᱢ ᱨᱮ᱾ ᱡᱚᱞ ᱡᱤᱵᱚᱱ ᱢᱤᱥᱚᱱ ᱡᱟᱹᱛᱤᱭᱟᱹᱨᱤ ᱞᱮᱵᱮᱞ ᱨᱮ, ᱢᱮᱱᱫᱚ ᱱᱮᱥᱱᱟᱞ ᱞᱮᱵᱮᱞ ᱨᱮ, ᱱᱚᱣᱟ ᱠᱚ ᱢᱮᱛᱟᱜ ᱠᱟᱱᱟ ᱱᱮᱥᱱᱟᱞ ᱡᱚᱞ ᱡᱤᱵᱚᱱ ᱢᱤᱥᱚᱱ᱾ ᱯᱚᱱᱚᱛ ᱞᱮᱵᱮᱞ ᱨᱮ ᱡᱚᱞ ᱡᱤᱵᱚᱱ ᱢᱤᱥᱚᱱ ᱜᱮᱠᱚ ᱢᱮᱛᱟᱜ ᱠᱟᱱᱟ State Water and Sanitation Mission᱾ District ᱞᱮᱵᱮᱞ ᱨᱮᱠᱚ ᱢᱮᱛᱟᱜ ᱠᱟᱱᱟ District Water and Sanitation Mission᱾ ᱟᱨ ᱜᱨᱟᱢ ᱯᱚᱧᱪᱟᱭᱮᱛ ᱞᱮᱵᱮᱞ ᱨᱮ ᱱᱚᱣᱟ ᱠᱚ ᱢᱮᱛᱟᱜ ᱠᱟᱱᱟ ᱯᱟᱱᱤ ᱥᱚᱢᱤᱛᱤ, ᱵᱟᱝᱠᱷᱟᱱ ᱵᱷᱤᱞᱮᱡᱽ ᱣᱟᱴᱟᱨ ᱥᱮᱱᱤᱴᱟᱭᱡᱮᱥᱚᱱ ᱠᱚᱢᱤᱴᱤ᱾ ᱱᱤᱭᱟᱹ ᱛᱟᱭᱚᱢ ᱫᱚ ᱵᱚ ᱞᱟᱹᱭ ᱥᱚᱫᱚᱨᱟ ᱡᱮ ᱪᱮᱫ ᱯᱚᱨᱤᱢᱟᱱ ᱠᱟᱹᱣᱰᱤ ᱥᱮ ᱛᱷᱚᱠ ᱛᱟᱞᱟᱛᱮ ᱡᱚᱞ ᱡᱤᱵᱚᱱ ᱢᱤᱥᱚᱱ ᱱᱚᱣᱟ ᱠᱟᱹᱢᱤ ᱦᱚᱨᱟ ᱫᱚ ᱛᱟᱞᱢᱟ ᱥᱚᱨᱠᱟᱨ ᱦᱟᱛᱟᱣ ᱟᱠᱟᱫᱟ᱾ ᱱᱚᱣᱟ ᱫᱚ ᱵᱟᱰᱟᱭᱚᱜ ᱠᱟᱱᱟ 3.6 ᱞᱟᱠᱷ ᱠᱨᱳᱨ᱾ ᱱᱤᱭᱟᱹ ᱯᱷᱟᱱᱰ ᱛᱟᱞᱟᱛᱮ ᱛᱟᱞᱢᱟ ᱥᱚᱨᱠᱟᱨ ᱟᱨ ᱯᱚᱱᱚᱛ ᱥᱚᱨᱠᱟᱨ ᱢᱚᱫᱽᱫᱷᱮ ᱢᱤᱫᱴᱮᱱ ᱯᱷᱟᱱᱰ ᱥᱮᱭᱟᱨᱤᱝ ᱛᱟᱞᱟᱛᱮ ᱱᱚᱣᱟ ᱠᱟᱹᱢᱤ ᱦᱚᱨᱟ ᱥᱟᱹᱛ ᱥᱟᱯᱲᱟᱜᱼᱟ᱾ ᱱᱚᱣᱟ ᱨᱮᱱᱟᱜ ᱯᱟᱨᱥᱮᱱᱴᱮᱡᱽ ᱫᱚ ᱟᱭᱢᱟ ᱯᱚᱱᱚᱛ ᱢᱚᱫᱽᱫᱷᱮ ᱨᱮ ᱵᱷᱮᱫ ᱢᱮᱱᱟᱜᱼᱟ᱾ ᱡᱮᱢᱚᱱ ᱩᱛᱛᱚᱨᱟᱠᱷᱚᱸᱰ, ᱦᱤᱢᱟᱪᱚᱞ ᱯᱨᱚᱫᱮᱥ ᱞᱮᱠᱟᱱᱟᱜ ᱥᱴᱮᱴ ᱞᱟᱹᱜᱤᱫ ᱫᱚ ᱱᱚᱣᱟ ᱥᱮᱭᱟᱨᱤᱝ ᱢᱮᱱᱟᱜᱼᱟ ᱯᱚᱱᱚᱛ ᱥᱚᱨᱠᱟᱨ ᱟᱨ ᱛᱟᱞᱢᱟ ᱥᱚᱨᱠᱟᱨ᱾ ᱛᱟᱞᱢᱟ ᱥᱚᱨᱠᱟᱨ ᱮᱢᱚᱜᱼᱟ 90% ᱟᱨ 10% ᱫᱚᱭ ᱮᱢᱚᱜᱼᱟ ᱯᱚᱱᱚᱛ ᱥᱚᱨᱠᱟᱨ᱾ ᱚᱱᱟ ᱥᱟᱶ ᱥᱟᱶᱛᱮ ᱱᱚᱨᱛᱷ ᱤᱥᱴᱟᱨᱱ ᱥᱴᱮᱴ ᱨᱮᱫᱚ 100% ᱛᱟᱞᱢᱟ ᱥᱚᱨᱠᱟᱨ ᱮᱢᱚᱜᱼᱟ, ᱯᱚᱱᱚᱛ ᱥᱚᱨᱠᱟᱨ ᱫᱚ 0%᱾ ᱤᱭᱩᱱᱤᱭᱚᱱ ᱴᱮᱨᱤᱴᱚᱨᱤ ᱥᱴᱮᱴ ᱨᱮᱫᱚ 50-50% ᱛᱮᱠᱤᱱ ᱥᱮᱭᱟᱨᱟ᱾ ᱟᱫᱚ ᱮᱱᱠᱷᱟᱱ ᱱᱤᱛᱚᱜ ᱵᱚ ᱧᱮᱞᱟ, ᱱᱟᱦᱟᱜ ᱫᱚ ᱱᱚᱣᱟ ᱯᱷᱟᱱᱰ ᱥᱮᱭᱟᱨᱤᱝ, ᱢᱮᱱᱫᱚ ᱡᱟᱦᱟᱸ ᱠᱟᱹᱣᱰᱤ ᱨᱮᱱᱟᱜ ᱛᱷᱚᱠ, ᱱᱚᱣᱟ ᱪᱮᱫᱠᱟ ᱠᱚ ᱟᱹᱨᱩ ᱯᱷᱮᱨᱟᱣ ᱠᱟᱫᱟ ᱡᱚᱞ ᱡᱤᱵᱚᱱ ᱢᱤᱥᱚᱱ ᱱᱚᱣᱟ ᱠᱟᱹᱢᱤ ᱦᱚᱨᱟ ᱦᱮᱡ ᱛᱟᱭᱚᱢ᱾ ᱱᱚᱰᱮ ᱟᱛᱳ ᱦᱚᱲ ᱞᱟᱹᱜᱤᱫ ᱡᱟᱦᱟᱸ ᱯᱷᱟᱱᱰ ᱥᱮᱭᱟᱨᱤᱝ ᱚᱫᱚᱞ ᱵᱚᱫᱚᱞ ᱟᱠᱟᱱᱟ, ᱚᱱᱟ ᱫᱚ NRDWP ᱨᱮᱫᱚ 40% ᱟᱨ ᱡᱚᱞ ᱡᱤᱵᱚᱱ ᱢᱤᱥᱚᱱ ᱨᱮᱫᱚ 30%᱾ ᱟᱛᱳ ᱨᱮ ᱢᱮᱱᱟᱜ ᱠᱚ ᱡᱟᱦᱟᱸᱭ ᱟᱵᱚ ᱞᱟᱛᱟᱨ ᱜᱟᱛᱟᱠ ᱢᱟᱹᱱᱢᱤ ᱠᱚ, ᱢᱮᱱᱫᱚ SC, ST, ᱟᱵᱚᱨᱮᱱ ᱟᱹᱫᱤᱵᱟᱹᱥᱤ ᱦᱚᱲ ᱴᱚᱴᱷᱟ ᱠᱚᱨᱮ ᱫᱚ NRDWP under ᱨᱮ ᱛᱟᱦᱮᱸ ᱠᱟᱱᱟ 10% ᱟᱨ ᱡᱚᱞ ᱡᱤᱵᱚᱱ ᱢᱤᱥᱚᱱ ᱨᱮᱫᱚ ᱚᱱᱟᱜᱮ ᱢᱮᱱᱟᱜᱼᱟ 10% ᱨᱮᱜᱮ᱾ ᱤᱱᱟᱹ ᱛᱟᱭᱚᱢ ᱡᱟᱦᱟᱸ ᱡᱟᱦᱟᱸ ᱯᱚᱱᱚᱛ ᱨᱮ ᱢᱮᱱᱟᱜᱼᱟ DDP, DPAP, HADP ᱟᱨ ᱥᱟᱶᱛᱮ ᱠᱤᱪᱷᱩ ᱵᱩᱨᱩ ᱴᱚᱴᱷᱟ ᱨᱮᱱᱟᱜ ᱯᱚᱱᱚᱛ ᱠᱚ, ᱚᱸᱰᱮ ᱞᱟᱦᱟᱛᱮ ᱛᱟᱦᱮᱸ ᱠᱟᱱᱟ 40%, ᱡᱚᱞ ᱡᱤᱵᱚᱱ ᱢᱤᱥᱚᱱ ᱦᱮᱡ ᱠᱟᱛᱮ ᱚᱸᱰᱮ 30% ᱧᱟᱢᱚᱜ ᱠᱟᱱᱟ᱾ ᱟᱫᱚ ᱮᱱᱠᱷᱟᱱ ᱢᱩᱪᱟᱹᱫ ᱨᱮ ᱱᱚᱣᱟ ᱠᱟᱛᱷᱟ ᱜᱤᱧ ᱞᱟᱹᱭ ᱥᱚᱫᱚᱨᱟ, ᱡᱚᱞ ᱡᱤᱵᱚᱱ ᱢᱤᱥᱚᱱ ᱠᱟᱹᱢᱤ ᱦᱚᱨᱟ ᱯᱟᱱᱛᱷᱟ ᱛᱟᱞᱟᱛᱮ ᱵᱷᱟᱨᱚᱛ ᱫᱤᱥᱚᱢ ᱨᱮ ᱡᱚᱛᱚ ᱟᱛᱳ ᱨᱮ ᱴᱮᱯ ᱛᱟᱞᱟᱛᱮ ᱧᱩ ᱫᱟᱜ ᱥᱮᱴᱮᱨ ᱥᱮ ᱠᱳᱞ ᱨᱮᱱᱟᱜ ᱠᱟᱹᱢᱤ ᱦᱚᱨᱟ ᱯᱩᱨᱟᱹᱣᱟᱭ ᱟᱨ ᱟᱛᱳ ᱦᱚᱲᱟᱜ ᱧᱩ ᱫᱟᱜ ᱟᱱᱟᱴ ᱦᱚᱭ ᱪᱟᱵᱟ ᱨᱮᱱᱟᱜ ᱠᱟᱛᱷᱟᱭ ᱢᱮᱱ ᱟᱠᱟᱫᱟ ᱛᱟᱞᱢᱟ ᱵᱷᱟᱨᱚᱛ ᱥᱚᱨᱠᱟᱨ᱾ ᱚᱱᱟ ᱥᱟᱶ ᱥᱟᱶᱛᱮ ᱟᱛᱳ ᱨᱮᱱ ᱦᱚᱲᱟᱜ ᱡᱤᱭᱚᱱ ᱨᱮᱱᱟᱜ ᱢᱟᱹᱱ ᱨᱮᱱᱟᱜ ᱩᱛᱱᱟᱹᱣ, ᱚᱱᱟ ᱦᱚᱸᱭ ᱥᱟᱹᱛ ᱥᱟᱯᱲᱟᱣᱟ ᱟᱨ ᱱᱚᱣᱟ ᱥᱟᱹᱛ ᱥᱟᱯᱲᱟᱣ ᱛᱟᱞᱟ ᱛᱮᱜᱮ ᱱᱚᱣᱟ ᱠᱟᱹᱢᱤ ᱥᱟᱨ ᱥᱟᱹᱜᱩᱱᱟ᱾ ᱡᱚᱞ ᱡᱤᱵᱚᱱ ᱢᱤᱥᱚᱱ, ᱱᱚᱣᱟ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱨᱟᱡᱮᱱ ᱦᱟᱸᱥᱫᱟ᱾ ᱠᱳᱨᱳᱱᱟ ᱢᱚᱦᱟᱢᱟᱨᱤ ᱨᱮ ᱫᱩᱱᱤᱭᱟᱹ ᱨᱮᱱ ᱱᱮ ᱦᱚᱲ ᱠᱚ ᱛᱤᱱᱨᱮ ᱚᱲᱟᱜ ᱨᱮᱠᱚ ᱥᱤᱧ ᱯᱚᱴᱚᱢ ᱞᱮᱱᱟ, ᱩᱱ ᱟᱵᱚᱨᱮᱱ ᱠᱳᱨᱳᱱᱟ ᱡᱳᱫᱷᱟ ᱠᱚ ᱟᱠᱚᱣᱟᱜ ᱡᱤᱣᱤ ᱪᱩᱯᱩᱫ ᱠᱟᱛᱮ ᱫᱤᱥᱚᱢ ᱦᱚᱲ ᱠᱚᱣᱟᱜ ᱥᱮᱵᱟ ᱨᱮᱠᱚ ᱪᱷᱩᱴᱟᱹᱣ ᱞᱮᱱᱟ᱾ ᱢᱚᱦᱟᱢᱟᱨᱤ ᱚᱠᱛᱮ ᱩᱱᱠᱩᱣᱟᱜ ᱟᱞᱟᱭ ᱟᱨ ᱥᱚᱯᱨᱚᱫ ᱫᱚ ᱵᱟᱝ ᱵᱮᱨᱛᱷᱟᱜᱼᱟ᱾ ᱱᱤᱛ ᱵᱷᱟᱨᱚᱛ ᱨᱮ ᱠᱳᱨᱳᱱᱟ ᱥᱟᱶ ᱢᱚᱠᱟᱵᱮᱞᱟᱭ ᱞᱟᱹᱜᱤᱫ ᱛᱮ ᱵᱟᱨᱭᱟ ᱵᱷᱮᱠᱥᱤᱱ ᱵᱮᱱᱟᱣ ᱟᱠᱟᱱᱟ᱾ ᱥᱟᱱᱟᱢ ᱫᱤᱥᱚᱢ ᱦᱚᱲ ᱠᱚ ᱴᱤᱠᱟᱹ ᱮᱢᱟ ᱠᱚ ᱞᱟᱹᱜᱤᱫ ᱛᱮ ᱛᱟᱞᱟᱱ ᱥᱚᱨᱠᱟᱨ 2021 ᱥᱟᱞ ᱨᱮᱱᱟᱜ ᱠᱮᱱᱫᱨᱤᱭᱚ ᱵᱟᱡᱮᱴ ᱨᱮ 35,000 ᱠᱳᱴᱤ ᱴᱟᱠᱟ ᱮᱢᱚᱜ ᱞᱟᱹᱜᱤᱫ ᱛᱮᱭ ᱞᱟᱹᱭ ᱥᱟᱰᱮ ᱟᱠᱟᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱯᱩᱨᱟᱹ ᱫᱤᱥᱚᱢ ᱥᱟᱶᱛᱮ ᱯᱚᱱᱚᱛ ᱠᱚ ᱱᱤᱭᱟᱹ ᱟᱡᱟᱨ ᱠᱷᱚᱱ ᱫᱩᱜᱚᱜ ᱞᱟᱹᱜᱤᱫ ᱛᱮ ᱟᱯᱲᱮ ᱛᱮ ᱛᱤᱸᱜᱩ ᱠᱮᱴᱮᱡᱚᱜ ᱨᱮᱱᱟᱜ ᱠᱚ ᱨᱤᱠᱟᱹ ᱟᱠᱟᱫᱟ᱾ ᱥᱟᱱᱟᱢ ᱠᱚ ᱠᱳᱨᱳᱱᱟ ᱠᱷᱚᱱ ᱫᱩᱜᱚᱜ ᱞᱟᱹᱜᱤᱫ ᱛᱮ ᱴᱤᱠᱟᱹ ᱦᱟᱛᱟᱣ ᱢᱟ, ᱞᱟᱹᱠᱛᱤ ᱨᱮᱫᱚ ᱥᱩᱨ ᱨᱮᱱᱟᱜ ᱛᱤᱠᱤᱪᱷᱟ ᱛᱟᱞᱢᱟ ᱠᱚᱨᱮ ᱠᱷᱚᱡᱽ ᱛᱚᱞᱟᱥ ᱢᱟ᱾ ᱴᱤᱠᱟᱹ ᱫᱚ ᱠᱳᱨᱳᱱᱟ ᱵᱤᱨᱩᱫᱷ ᱞᱟᱹᱲᱦᱟᱹᱭ ᱨᱮᱱᱟᱜ ᱦᱟᱹᱛᱭᱟᱹᱨ ᱠᱟᱱᱟ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱫᱷᱩᱱᱩ ᱦᱟᱸᱥᱫᱟᱣᱟᱜ ᱥᱮᱨᱮᱧ, ᱵᱟᱦᱟᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱯᱷᱩᱱᱩᱨᱜᱟᱹᱞ ᱟᱲᱟᱝ, ᱦᱟᱲᱢᱟ ᱠᱤᱥᱠᱩ, ᱫᱟᱥᱚ ᱢᱟᱹᱡᱷᱤ ᱟᱨ ᱥᱟᱱᱛᱟᱞ ᱦᱩᱞ᱾ ᱱᱚᱣᱟ ᱨᱮᱭᱟᱜ ᱯᱳᱭᱞᱳ ᱦᱟᱹᱴᱤᱧ ᱯᱮ ᱟᱸᱡᱚᱢᱟ᱾ ᱞᱟᱹᱭᱟᱭ ᱥᱳᱱᱟ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾